ᱥᱟᱱᱟᱢ ᱠᱚᱜᱮ ᱡᱚᱦᱟᱨ᱾ ᱟᱞᱮᱭᱟᱜ ᱨᱩᱢ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱞᱮ ᱡᱚᱛᱚ ᱵᱮᱥ ᱨᱮᱯᱮ ᱛᱟᱦᱮᱱᱟ, ᱱᱟᱯᱟᱭ ᱨᱮᱯᱮ ᱛᱟᱦᱮᱱᱟ᱾ ᱟᱞᱮ ᱦᱚᱸ ᱟᱹᱰᱤ ᱵᱮᱥ ᱨᱮ ᱢᱮᱱᱟᱜ ᱞᱮᱭᱟ᱾ ᱛᱚ ᱦᱚᱞᱟ ᱟᱹᱭᱩᱵ ᱟᱨ ᱧᱤᱫᱟᱹ ᱞᱮ ᱦᱮᱡ ᱥᱮᱴᱮᱨ ᱮᱱᱟ ᱱᱚᱣᱟ ᱜᱮᱥᱴ ᱦᱟᱣᱩᱥ ᱛᱮ, ᱵᱷᱤᱛᱚᱨᱠᱚᱱᱤᱠᱟ ᱨᱮᱱᱟᱝ᱾ ᱟᱨ ᱱᱤᱛᱚᱜ ᱫᱚ ᱱᱟᱦᱟᱜ ᱞᱮ ᱪᱟᱞᱟᱜ ᱠᱟᱱᱟ ᱠᱟᱹᱴᱤᱡ ᱯᱷᱳᱴᱳ ᱥᱩᱴ ᱞᱟᱹᱜᱤᱫ ᱟᱨ ᱫᱟᱬᱟ ᱵᱟᱲᱟ ᱧᱚᱜᱟᱞᱮ, ᱯᱷᱳᱴᱳ ᱥᱩᱴ ᱟᱞᱮ᱾ ᱟᱨ ᱤᱱᱟᱹ ᱛᱟᱭᱚᱢ ᱱᱟᱦᱟᱜ ᱵᱨᱮᱠᱯᱷᱟᱥᱴ ᱵᱟᱲᱟ ᱠᱟᱛᱮ ᱵᱳᱴᱤᱝ ᱱᱟᱦᱟᱜ ᱞᱮ ᱪᱟᱞᱟᱜᱼᱟ, ᱴᱷᱤᱠ ᱜᱮᱭᱟ? ᱛᱚᱵᱮ ᱫᱮᱞᱟ ᱵᱚᱱ ᱟᱯᱮ ᱞᱮ ᱤᱫᱤ ᱛᱚᱨᱟ ᱯᱮᱭᱟ ᱟᱞᱮ ᱥᱟᱶ ᱛᱮᱜᱮ ᱟᱨ ᱛᱟᱦᱮᱱ ᱠᱚ ᱱᱟᱦᱟᱜ ᱞᱮ ᱧᱮᱞ ᱦᱚᱪᱚ ᱯᱮᱭᱟ᱾ ᱛᱚ ᱱᱚᱣᱟ ᱫᱚ ᱱᱟᱦᱟᱜ ᱢᱤᱫᱴᱮᱱ ᱯᱨᱟᱭᱵᱷᱮᱴ ᱠᱚᱴᱮᱡᱽ ᱠᱟᱱᱟ, ᱡᱟᱦᱟᱸ ᱪᱮ ᱵᱩᱠᱤᱝ ᱠᱟᱛᱮ ᱠᱚ ᱛᱟᱦᱮᱱᱟ᱾ ᱟᱨ ᱩᱱᱠᱩ ᱠᱚ ᱛᱟᱞᱮ ᱢᱟᱲᱟᱝ ᱦᱟᱛᱟᱲ ᱠᱟᱱᱟ ᱠᱚ, ᱪᱟᱞᱟᱜ ᱠᱟᱱᱟ ᱠᱚ, ᱟᱞᱮ ᱦᱚᱸ ᱛᱟᱭᱚᱢ ᱛᱟᱭᱚᱢ ᱛᱮᱞᱮ ᱪᱟᱞᱟᱜ ᱠᱟᱱᱟ ᱱᱟᱦᱟᱜ᱾ ᱛᱚ ᱱᱤᱛᱚᱜ ᱫᱚ ᱱᱟᱦᱟᱜ ᱯᱷᱳᱴᱳ ᱥᱩᱴ ᱱᱚᱰᱮ ᱪᱟᱹᱞᱩ ᱟᱠᱟᱱᱟ, ᱫᱩᱲᱩᱵ ᱵᱟᱲᱟ ᱟᱠᱟᱱᱟ ᱠᱚ, ᱫᱩᱲᱩᱵ ᱠᱟᱛᱮ ᱛᱤᱸᱜᱩ ᱠᱟᱛᱮ ᱯᱷᱳᱴᱳ ᱠᱚ ᱩᱴᱷᱟᱹᱣᱮᱫᱼᱟ᱾ ᱟᱨ ᱦᱟᱹᱬᱩ ᱠᱚ ᱟᱹᱰᱤ ᱥᱟᱸᱜᱮ ᱢᱮᱱᱟᱜ ᱠᱚᱣᱟ ᱱᱚᱰᱮ᱾ ᱦᱟᱹᱱᱠᱤᱱ, ᱦᱟᱹᱱᱠᱤᱱ ᱧᱮᱞ ᱠᱤᱱ ᱯᱮ, ᱵᱟᱨᱭᱟ ᱥᱤᱞᱤᱯ᱾ ᱵᱟᱝᱟ, ᱵᱟᱝᱟ, ᱱᱩᱠᱤᱱ ᱫᱚ ᱤᱭᱟᱹ ᱥᱤᱢᱮᱱᱴ ᱛᱮ ᱵᱮᱱᱟᱣ ᱠᱤᱱ ᱠᱟᱱᱟ ᱠᱤᱱ᱾ ᱟᱨ ᱦᱟᱱᱮ ᱛᱷᱚᱲᱟ ᱢᱟᱨᱟᱝ ᱠᱷᱚᱡ ᱛᱟᱭ ᱵᱟᱯᱟᱨᱮ, ᱩᱱᱟᱹᱜ ᱢᱟᱨᱟᱝ ᱢᱟᱨᱟᱝ ᱛᱟᱭ ᱰᱟᱴᱟ᱾ ᱧᱮᱞ ᱛᱮᱜᱮ ᱵᱚᱛᱚᱨᱤᱧ ᱵᱩᱡᱷᱟᱹᱣᱟ᱾ ᱩᱱᱤ ᱵᱮᱱᱟᱣᱤᱡ ᱩᱱᱟᱹᱜ ᱵᱚᱛᱚᱨ ᱜᱮ ᱧᱮᱞᱚᱜ ᱠᱟᱱ ᱠᱷᱟᱱ, ᱟᱨ ᱨᱤᱭᱮᱞ ᱵᱟᱞᱟ ᱪᱮᱫ ᱞᱮᱠᱟ ᱱᱟᱜ ᱠᱚ ᱧᱮᱞᱚᱜ ᱠᱟᱱᱟ᱾ ᱱᱚᱛᱮ ᱨᱮ ᱯᱷᱳᱴᱳ ᱥᱩᱴ ᱨᱮᱱᱟᱜ ᱪᱟᱹᱞᱩ ᱟᱠᱟᱱᱟ ᱛᱟᱵᱚ, ᱟᱹᱰᱤ ᱱᱟᱯᱟᱭ ᱱᱟᱯᱟᱭ ᱡᱟᱭᱜᱟ ᱧᱮᱞᱚᱜ ᱠᱟᱱᱟ᱾ ᱟᱨ ᱛᱟᱦᱮᱱ ᱠᱚᱦᱚᱸ ᱯᱟᱞᱮ ᱩᱠᱩ ᱠᱚᱜᱼᱟ ᱠᱚ, ᱤᱧ ᱢᱟ ᱟᱹᱰᱤ ᱵᱚᱛᱚᱨ ᱜᱤᱧ ᱵᱩᱡᱷᱟᱹᱣᱟ ᱱᱤᱛᱚᱜ ᱠᱷᱚᱱ᱾ ᱴᱷᱤᱠ ᱜᱮᱭᱟ ᱛᱚᱵᱮ᱾ ᱛᱚ ᱱᱤᱛᱚᱜ ᱫᱚ ᱱᱟᱦᱟᱜ ᱱᱟᱥᱛᱟ ᱞᱟᱹᱜᱤᱫ ᱠᱚ ᱤᱫᱤᱭᱮᱫ ᱞᱮᱭᱟ ᱟᱨ ᱱᱟᱥᱛᱟᱭᱟᱞᱮ, ᱢᱤᱭᱩᱡᱤᱭᱟᱢ ᱠᱚ ᱱᱟᱦᱟᱜ ᱞᱮ ᱧᱮᱞᱟ᱾ ᱛᱚ ᱚᱠᱟ ᱢᱟᱲᱟᱝ ᱱᱟᱦᱟᱜ ᱦᱩᱭᱩᱜ ᱠᱟᱱᱟ, ᱯᱩᱨᱟᱹ ᱫᱩᱲᱩᱵ ᱟᱠᱟᱱᱟᱞᱮ ᱢᱤᱫ ᱥᱟᱜᱟᱲ ᱥᱟᱜᱟᱲ ᱨᱮ᱾ ᱱᱚᱛᱮ ᱠᱚ, ᱱᱚᱛᱮ ᱠᱚ ᱛᱟᱨᱟ᱾ ᱩᱱᱤ ᱢᱟᱲᱟᱝ ᱥᱮᱫ ᱨᱮ ᱢᱤᱫ ᱦᱚᱲ ᱫᱚ ᱛᱟᱨᱟ ᱫᱩᱲᱩᱵ ᱟᱠᱟᱱᱟᱭ᱾ ᱫᱮᱞᱟ, ᱤᱧ ᱥᱟᱞᱟᱜ ᱚᱠᱚᱭ ᱠᱚ ᱫᱩᱲᱩᱵ ᱠᱷᱟᱱ? ᱩᱱᱠᱩ ᱠᱚ ᱧᱮᱞ ᱠᱚᱯᱮ, ᱥᱤᱞᱤᱯ ᱠᱚᱠᱚ ᱧᱮᱞ ᱧᱟᱢᱚᱜ ᱠᱟᱱᱟ᱾ ᱱᱚᱣᱟ ᱛᱟᱭᱚᱢ ᱨᱮᱞᱮ ᱧᱮᱞ ᱞᱮᱫᱮᱭᱟ ᱱᱚᱛᱮ ᱨᱮ᱾ ᱵᱟᱵᱟ, ᱪᱮᱫ ᱦᱚᱞᱟ ᱯᱚᱲᱤᱭᱟ? ᱦᱚᱞᱟ ᱫᱚ ᱱᱚᱰᱮ ᱜᱮᱵᱚᱱ ᱧᱮᱞ ᱞᱮᱫᱮᱭᱟ᱾ ନମସ୍କାର, ନମସ୍କାର। ᱛᱚ ᱱᱤᱛᱚᱜ ᱱᱤᱛᱚᱜ ᱱᱟᱦᱟᱜ ᱧᱮᱞ ᱵᱟᱲᱟᱭᱮᱫᱼᱟ ᱞᱮ ᱱᱚᱜᱼᱚ ᱱᱚᱝᱠᱟ ᱢᱤᱭᱩᱡᱤᱭᱟᱢ ᱨᱮ, ᱟᱨ ᱱᱤᱛᱚᱜ ᱱᱟᱦᱟᱜ ᱞᱟᱹᱭ ᱟᱞᱮ ᱠᱟᱱᱟᱭ᱾ ସବୁ ପ୍ରୋସେସିଂ କରାହେଇଛି। ସବୁଠୁ ବଡ଼ କମ୍ପ୍ୟୁଟର ହେଉଛି ସେଇଟା 20 ଫୁଟ ସ୍କେଲିଟନ, ଉପରଟା Guinness Book of World Record skeleton, but ଆଲାଇଭରେ ଭିତରକନିକା ନଦୀରେ ସବୁଠୁ ଲାର୍ଜେଷ୍ଟ ଯୋଉଟା 23 ଫୁଟ, ଯାକୁ କାଳିଆ ବୋଲି କହୁଛନ୍ତି। ସବୁଠୁ ଲାର୍ଜେଷ୍ଟ ଯୋଉଟା ଭିତରକନିକାରେ କାଳିଆ। ଆକ୍ଚୁଆଲି କାଳିଆ, ଗୋରି, ମଲି, these are name of the crocodile. Migrate ବିଦେଶୀ ପକ୍ଷୀ ସବୁ ଆସନ୍ତି। ଆଉ ଆଟ୍ ଏ ଟାଇମ୍ ଆପଣ ଏଇଠି ଭିତରକନିକାର ସାତ ଆଠ ପ୍ରକାର କିଙ୍ଗଫିସର ଦେଖିବାକୁ ପାଇବେ। ତେଣୁକରି ବହୁତ ରିସର୍ଚ୍ଚ ମାନେ ଆସିକରି ଏଠି ନାଇଟ୍ ଷ୍ଟେ କରି ବାର୍ଡସ ଉପରେ ରିସର୍ଚ୍ଚ କରନ୍ତି। ᱛᱚ ᱱᱤᱛᱚᱜ ᱫᱚ ᱱᱟᱦᱟᱜ ᱢᱤᱫᱴᱟᱝ ᱛᱟᱭᱟᱱ ᱧᱮᱞ ᱞᱮ ᱪᱟᱞᱟᱜ ᱠᱟᱱᱟ᱾ ᱪᱮᱫ ᱞᱮᱠᱟ ᱜᱳᱨᱤ ᱢᱚᱞᱤ ᱪᱮᱫ ᱞᱮᱠᱟ ᱱᱟᱦᱟᱜ ᱠᱚ, ᱜᱳᱨᱤ ᱱᱟᱦᱟᱜ ᱧᱩᱛᱩᱢᱮ, ᱪᱮ ᱜᱳᱨᱤ ᱱᱟᱦᱟᱜ ᱧᱩᱛᱩᱢᱮ, ᱩᱱᱤ ᱛᱟᱭᱟᱱ ᱧᱮᱞ ᱞᱮ ᱪᱟᱞᱟᱜ ᱠᱟᱱᱟ᱾ ᱴᱷᱤᱠ ᱜᱮᱭᱟ, ᱛᱚᱵᱮ ᱫᱮᱞᱟ᱾ ᱜᱳᱨᱤ ᱠᱚᱢ᱾ ᱦᱤᱞᱳᱜ ᱠᱟᱱᱟᱭ᱾ ᱩᱱᱤ ᱫᱚ᱾ ᱦᱟᱹᱱᱤ, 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 ᱦᱤᱡᱩᱜ ᱠᱟᱱᱟᱭ᱾ ଏଇଟା ଦେଖ, ଏଇଟା, ଏଇଠି ଚାଲୁଛି ଏଠି, ଦେଖ। ᱱᱩᱭ ᱫᱚ ᱤᱭᱟᱹ, ᱜᱳᱨᱤ᱾ ᱜᱳᱨᱤ ᱠᱟᱱᱟᱭ, ᱜᱳᱨᱤ᱾ ଏଇଟା। ᱧᱩᱛᱩᱢ ᱚᱞ ᱟᱠᱟᱱᱟ? ᱦᱳᱭ᱾ ᱪᱮᱫ ᱧᱩᱛᱩᱢ ᱫᱚ ᱜᱳᱨᱤ᱾ ନାଇଁ, ସେ ପାଣି ମଝିରେ ଗୋଟେ ନା। ᱱᱚᱣᱟ ᱫᱚ ᱱᱟᱦᱟᱜ ᱞᱟᱭᱵᱨᱮᱨᱤ ᱠᱟᱱᱟ᱾ ᱱᱚᱣᱟ ᱫᱚ ᱱᱟᱦᱟᱜ ᱵᱳᱴ ᱞᱟᱭᱵᱨᱮᱨᱤ ᱠᱟᱱᱟ᱾ ᱱᱚᱰᱮ ᱫᱚ ᱡᱚᱛᱚ ᱯᱨᱚᱠᱟᱨ ᱵᱩᱦᱤ ᱠᱚ ᱢᱮᱱᱟᱜᱼᱟ᱾ ᱱᱚᱰᱮ ᱫᱚ ᱱᱟᱦᱟᱜ ᱩᱱᱠᱩ ᱛᱟᱭᱟᱱ ᱠᱚᱣᱟᱜ ᱤᱭᱟᱹ ᱵᱤᱞᱤ ᱠᱚᱠᱚ ᱫᱚᱦᱚᱭᱮᱜᱼᱟ ᱟᱨ ᱚᱰᱚᱠᱮᱜᱼᱟ ᱠᱚ, ᱚᱸᱰᱮ ᱠᱷᱚᱱ ᱠᱚ ᱚᱰᱚᱠ ᱦᱚᱪᱚᱭᱮᱫ ᱠᱚᱣᱟ᱾ ᱟᱨ ᱢᱟᱱᱛᱷ ᱣᱟᱭᱤᱡᱽ ᱱᱟᱜ ᱠᱚ ᱫᱚᱦᱚ ᱟᱠᱟᱫ ᱠᱚᱣᱟ᱾ ᱚᱱᱟ ᱫᱚ 4 ᱢᱟᱹᱦᱤᱱᱟᱹ ᱣᱟᱞᱟ ᱛᱟᱭᱟᱱ ᱠᱚ ᱫᱚᱦᱚ ᱟᱠᱟᱫ ᱠᱚᱣᱟ᱾ ᱚᱱᱠᱟᱜᱮ 5 ᱢᱟᱹᱦᱤᱱᱟᱹ, 6 ᱢᱟᱹᱦᱤᱱᱟᱹ, 1 ᱥᱟᱞ ᱫᱷᱟᱹᱵᱤᱡ ᱨᱮᱱ ᱛᱟᱭᱟᱱ ᱦᱚᱯᱚᱱ ᱱᱚᱰᱮ ᱫᱚ ᱵᱷᱮᱜᱟᱨ ᱵᱷᱮᱜᱟᱨ ᱚᱲᱟᱜ ᱨᱮᱠᱚ ᱫᱚᱦᱚ ᱟᱠᱟᱫ ᱠᱚᱣᱟ᱾ ᱩᱱᱠᱩ ᱱᱟᱜ ᱞᱮ ᱧᱮᱞᱮᱫ ᱠᱚᱣᱟ ᱱᱤᱛᱚᱜ ᱫᱚ ᱯᱩᱨᱟᱹ ᱠᱟᱹᱴᱤᱡ ᱠᱟᱹᱴᱤᱡ ᱜᱮᱭᱟ ᱠᱚ ᱪᱮ, ᱠᱮᱢᱮᱨᱟ ᱨᱮᱫᱚ ᱵᱮᱥ ᱛᱮᱫᱚ ᱵᱟᱠᱚ ᱧᱮᱞ ᱧᱟᱢᱚᱜ ᱠᱟᱱᱟ᱾ ᱱᱩᱠᱩ ᱫᱚ ᱱᱟᱦᱟᱜ 10 ᱢᱟᱥ ᱠᱚ ᱦᱩᱭ ᱟᱠᱟᱱᱟ᱾ ᱟᱨ 10 ᱢᱟᱥ ᱨᱮᱫᱚ ᱱᱤᱱᱟᱹᱜ ᱢᱟᱨᱟᱝ ᱠᱚ ᱧᱮᱞᱚᱜᱼᱟ᱾ ᱟᱹᱰᱤ᱾ ᱛᱚ ᱱᱤᱛᱚᱜ ᱫᱚ ᱠᱮᱱᱴᱤᱱ ᱦᱟᱸᱜ ᱞᱮ ᱪᱟᱞᱟᱜ ᱠᱟᱱᱟ, ᱵᱨᱮᱠᱯᱷᱟᱥᱴ ᱞᱟᱹᱜᱤᱫ ᱡᱚᱢᱟᱞᱮ᱾ ᱥᱚ ᱢᱟ ᱟᱹᱰᱤ ᱥᱤᱵᱤᱞ ᱥᱤᱵᱤᱞ ᱜᱮ ᱥᱚ ᱠᱟᱱᱟ᱾ ᱛᱚ ᱪᱮᱫ ᱠᱚ ᱱᱟᱜ ᱠᱚ ᱵᱮᱱᱟᱣ ᱟᱠᱟᱫᱟ, ᱫᱮᱞᱟ ᱵᱚ ᱥᱮ ᱱᱟᱛᱮ ᱵᱚ ᱧᱮᱞᱟ᱾ ᱪᱮᱞᱮ? ᱱᱚᱰᱮ ᱡᱚᱢ ᱞᱮ ᱦᱮᱡ ᱟᱠᱟᱱᱟ, ᱠᱷᱟᱹᱞᱤ ᱩᱱᱟᱹᱜ ᱪᱮᱨᱦᱟ ᱥᱚ ᱠᱟᱱᱟ, ᱥᱚ ᱛᱮᱜᱮ ᱩᱞᱤ ᱫᱟᱜ ᱠᱚ ᱢᱟᱲᱟᱝ ᱠᱷᱚᱱ ᱛᱟᱞᱮ ᱚᱰᱚᱠᱚᱜ ᱠᱟᱱᱟ᱾ ᱟᱯᱮ ᱡᱚᱢ ᱠᱟᱛᱮ ᱞᱮ ᱴᱷᱤᱠᱟᱹ ᱞᱮᱜᱮ ᱪᱮᱫ ᱞᱮᱠᱟ ᱟᱨ ᱡᱚᱢ ᱠᱟᱛᱮ ᱪᱮᱫ ᱞᱮᱠᱟ ᱵᱩᱡᱷᱟᱹᱜ ᱠᱟᱱᱟ ᱱᱟᱦᱟᱜ᱾ ᱦᱳᱭ᱾ ᱱᱟᱥᱛᱟ ᱦᱮᱡ ᱮᱱᱟ ᱱᱤᱛᱚᱜ ᱫᱚ᱾ ᱪᱮᱫ ᱪᱮᱫ ᱵᱚᱱ ᱧᱟᱢ ᱟᱠᱟᱱᱟ ᱱᱟᱥᱛᱟ ᱨᱮ, ᱢᱟᱥᱮ ᱞᱟᱹᱭ ᱯᱮ ᱛᱟᱵᱚ? ᱚᱸᱰᱟ ᱧᱟᱢ ᱟᱠᱟᱱᱟ, ᱟᱨ ᱱᱚᱣᱟ ᱯᱩᱨᱤ, ᱯᱟᱞᱯᱳᱲᱟ, ᱪᱷᱳᱞᱟ, ᱟᱨ ᱱᱚᱣᱟ ᱫᱚ ᱛᱚᱨᱠᱟᱨᱤ᱾ ᱟᱪᱪᱷᱟ, ᱟᱹᱰᱤ ᱥᱤᱵᱤᱞᱟᱜ ᱛᱚᱵᱮ ᱡᱚᱢᱟ ᱵᱚᱱ ᱱᱤᱛᱚᱜ ᱫᱚ᱾ ᱦᱳᱭ᱾ ᱟᱨ ᱱᱤᱭᱩ ᱤᱭᱟᱨ ᱨᱮᱱᱟᱜ ᱚᱱᱟ ᱫᱚ ᱯᱨᱚᱛᱷᱚᱢ ᱠᱷᱟᱱᱟ ᱠᱟᱱᱟ ᱱᱟᱜ᱾ ᱟᱹᱰᱤ ᱥᱤᱵᱤᱞᱟᱜ ᱱᱟᱜ ᱮᱦᱚᱵ ᱟᱠᱟᱱᱟ᱾ ᱯᱟᱞᱮ ᱱᱟᱜ ᱵᱚᱥᱚ ᱨᱮᱱᱟᱜ ᱥᱤᱵᱤᱞᱟᱜ ᱜᱮ ᱧᱟᱢᱚᱜᱼᱟ ᱡᱚᱢ᱾ ᱩᱱᱤ ᱫᱚ ᱵᱟᱯᱮ ᱮᱢᱟᱭ ᱠᱟᱱᱟ, ᱪᱟᱵᱟ ᱠᱟᱜᱼᱟᱭ᱾ ᱛᱚ ᱱᱤᱛᱚᱜ ᱱᱟᱦᱟᱜ ᱵᱳᱴᱤᱝ ᱞᱟᱹᱜᱤᱫ ᱞᱮ ᱪᱟᱞᱟᱜ ᱠᱟᱱᱟ᱾ ᱟᱨ ᱛᱟᱭᱚᱢ ᱠᱷᱚᱱ ᱞᱮ ᱧᱮᱞ ᱠᱚᱣᱟ, ᱵᱳᱴᱤᱝ ᱟᱞᱮ, ᱦᱚᱨᱚ ᱠᱚᱞᱮ ᱧᱮᱞ ᱠᱚᱣᱟ ᱱᱟᱦᱟᱜ᱾ ᱪᱤᱞᱤ ᱠᱚ ᱱᱟᱦᱟᱜ ᱠᱚ ᱧᱮᱞ ᱧᱟᱢᱟ, ᱟᱯᱮ ᱦᱚᱸ ᱞᱮ ᱧᱮᱞ ᱦᱚᱪᱚ ᱯᱮᱭᱟᱞᱮ᱾ ᱫᱮᱞᱟ ᱵᱚᱱ ᱛᱚᱵᱮ ᱟᱞᱮ ᱥᱟᱶ ᱥᱟᱶ ᱛᱮᱜᱮ᱾ ᱯᱩᱨᱟᱹ ᱮᱠᱥᱟᱭᱤᱴᱢᱮᱱᱴ ᱨᱮ ᱢᱮᱱᱟᱜ ᱞᱮᱭᱟ ᱱᱟᱦᱟᱜ, ᱧᱮᱞ ᱧᱟᱢᱚᱜ ᱟᱠᱚ ᱪᱮ ᱵᱟᱝᱟ᱾ ᱯᱩᱨᱟᱹ ᱮᱠᱥᱟᱭᱤᱴᱢᱮᱱᱴ ᱛᱚ? ᱦᱮᱸ᱾ ᱟᱪᱪᱷᱟ, ᱴᱷᱤᱠ ᱜᱮᱭᱟ ᱛᱚᱵᱮ, ᱫᱮᱞᱟ ᱵᱚᱱ, ᱦᱮᱸ᱾ ᱦᱟᱱᱟ ᱫᱚ ᱱᱟᱦᱟᱜ ᱵᱳᱴᱤᱝ ᱛᱟᱞᱮ᱾ ᱚᱠᱟ ᱥᱮᱫ ᱛᱮ ᱥᱮ? ᱫᱮᱞᱟ ᱵᱚ᱾ ᱱᱚᱝᱠᱟ ᱛᱮᱞᱮ ᱪᱟᱞᱟᱜ ᱠᱟᱱᱟ ᱱᱟᱦᱟᱜ᱾ ପୁରେଇ ଦବ ଭିତରେ, ତୁଇ ପଶି ସାରିଲା ପରେ ସେ ଭିତରେ। ᱵᱮᱥ ᱞᱮᱠᱟ ᱛᱟᱵᱚ ᱫᱩᱲᱩᱵ ᱯᱮ᱾ ᱫᱷᱟᱹᱱᱤ, ᱮᱴᱟ ᱫᱷᱚᱨᱤᱞᱩ᱾ ᱮᱴᱟ᱾ ᱛᱚ ᱱᱤᱛᱚᱜ ᱱᱟᱦᱟᱜ ᱛᱟᱞᱮ ᱮᱦᱚᱵ ᱮᱱᱟ ᱵᱳᱴ, ᱟᱨ ᱛᱟᱭᱚᱢ ᱫᱷᱟᱨᱟ ᱥᱤᱴ ᱞᱮ ᱧᱟᱢ ᱟᱠᱟᱫᱼᱟ, ᱛᱚ ᱢᱟᱲᱟᱝ ᱥᱮᱫ ᱨᱮ ᱛᱟᱞᱮ ᱠᱚ ᱫᱩᱲᱩᱵ ᱟᱠᱟᱱᱟ ᱱᱚᱛᱮ᱾ ᱱᱚᱛᱮ ᱵᱚᱱ ᱧᱮᱞ ᱯᱮ᱾ ᱛᱟᱭᱚᱢ ᱫᱷᱟᱨᱟ ᱞᱮ ᱫᱩᱲᱩᱵ ᱟᱠᱟᱱᱟ, ᱯᱩᱨᱟᱹ ᱪᱟᱹᱞᱩᱭᱮᱱᱟ ᱱᱤᱛᱚᱜ ᱫᱚ᱾ ᱯᱩᱨᱟᱹ ᱫᱟᱜ ᱛᱟᱞᱟ ᱛᱟᱞᱟ ᱛᱮᱞᱮ ᱪᱟᱞᱟᱜ ᱠᱟᱱᱟ, ᱟᱹᱰᱤ ᱢᱚᱡᱟ ᱞᱮ ᱵᱩᱡᱷᱟᱹᱣᱮᱫᱼᱟ᱾ ᱟᱨ ᱮᱴᱟ ᱜᱚᱴᱮ ᱫᱮᱠᱷᱟᱣ᱾ ᱦᱟᱹᱱᱤ ᱢᱤᱫᱴᱮᱡ ᱛᱟᱭᱟᱱ᱾ ᱱᱩᱠᱩ ᱫᱚ ᱵᱚᱲᱟ᱾ ନା, ଖରା ବାଜିଲେ ସବୁ ବାହାରି ଯାଆନ୍ତି, ନାଇଁ? ହଁ ସାର୍, ସେମାନେ ଗୋଟେ ଗୋଟେ ଆନିମଲ୍ ତ ସେମାନେ ଖରା ବାଜିଲେ, ଥଣ୍ଡା ରକ୍ତ ହେଇ ପ୍ରାଣୀ ସେମାନେ, ଖରା ଶୀତ ଦିନେ ଖରା ଉପରକୁ ସନବାସ୍କିଂ କରିବା ପାଇଁ ଆଜ୍ଞା। ଆଚ୍ଛା, ଆଚ୍ଛା। ସନବାସ୍କିଂ କରି ସେମାନେ ଉପରେ ଆସନ୍ତି। ହଁ, ହଁ। ଆଉ ଅନ୍ୟ ଦିନ ସାର୍ ପାଇବେନି ଜମା। ଅନ୍ୟ ଦିନ ᱯᱩᱨᱟᱹ ᱟᱹᱰᱤ ᱢᱚᱡᱟ ᱵᱩᱡᱷᱟᱹᱜ ᱠᱟᱱᱟ, ᱛᱟᱭᱟᱱ ᱞᱮ ᱧᱮᱞᱮᱫ ᱠᱚᱣᱟ᱾ ᱯᱩᱨᱟᱹ ᱪᱮᱫ ᱞᱮᱠᱟ ᱵᱩᱡᱷᱟᱹᱜ ᱠᱟᱱᱟ? ᱟᱹᱰᱤ ᱱᱟᱯᱟᱭ᱾ ᱟᱹᱰᱤ ᱱᱟᱯᱟᱭ ᱵᱩᱡᱷᱟᱹᱜ ᱠᱟᱱᱟ ᱪᱮ? ᱦᱮᱸ? ᱱᱚᱣᱟ ᱱᱤᱦᱟᱹᱛᱤ ᱥᱚᱦᱚᱡᱳᱜᱽ ᱢᱮᱱᱟᱜᱼᱟ ᱟᱵᱚ ᱪᱮᱛᱟᱱ ᱨᱮ, ᱵᱩᱡᱷᱟᱹᱣ ᱪᱮ? ᱦᱳᱭ, ᱞᱮᱴ ᱮᱱ ᱠᱷᱟᱱ ᱟᱨ ᱵᱚᱞᱚᱱ ᱠᱷᱟᱱ ᱚᱸᱰᱮ ᱟᱨᱚ ᱞᱮᱴᱚᱜᱼᱟ ᱪᱮ? ᱟᱵᱚᱣᱟᱜ ᱛᱟᱭᱟᱱ ᱢᱟ ᱟᱹᱰᱤ ᱜᱟᱱ ᱜᱮᱞᱮ ᱧᱮᱞ ᱠᱮᱫ ᱠᱚᱣᱟ᱾ ᱟᱫᱚ ᱛᱟᱭᱟᱱ ᱡᱟᱦᱟᱸ ᱛᱤᱨᱮᱞᱮ ᱧᱮᱞ ᱧᱟᱢᱮᱫ ᱠᱚᱣᱟ, ᱟᱫᱚ ᱩᱱᱤ ᱵᱳᱴ ᱵᱟᱞᱟ ᱱᱟᱦᱟᱜ ᱡᱟᱦᱟᱸᱭ ᱞᱟᱜᱟ ᱟᱠᱟᱫ, ᱩᱱᱤ ᱢᱮᱱᱮᱫᱼᱟ, "ᱟᱞᱚᱯᱮ ᱨᱚᱲᱟ, ᱥᱚᱠᱛᱚ ᱥᱚᱠᱛᱚ ᱨᱚᱲ ᱠᱷᱟᱱ ᱫᱚ ᱩᱱᱠᱩ ᱠᱚ ᱩᱠᱩᱱᱟ, ᱵᱟᱯᱮ ᱧᱮᱞ ᱫᱟᱲᱮᱭᱟᱠᱚᱣᱟ᱾" ᱚᱱᱟᱛᱮ ᱟᱹᱰᱤ ᱵᱟᱹᱭ ᱵᱟᱹᱭ ᱞᱮ ᱜᱟᱞᱢᱟᱨᱟᱣ ᱠᱟᱱᱟ ᱟᱨ ᱩᱱ ᱡᱚᱠᱷᱟᱜ ᱫᱚᱞᱮ ᱛᱷᱤᱨ ᱠᱚᱜ ᱠᱟᱱᱟ ᱧᱮᱞ ᱡᱚᱠᱷᱟᱜ ᱫᱚ᱾ ᱛᱚ ᱱᱤᱛᱚᱜ ᱫᱚ ᱱᱟᱦᱟᱜ ᱵᱳᱴᱤᱝ ᱦᱩᱭ ᱠᱮᱜᱼᱟ ᱞᱮ ᱟᱨ ᱟᱬᱜᱚ ᱢᱟ ᱵᱟᱝ ᱥᱟᱱᱟ ᱠᱟᱱᱟ, ᱞᱮᱠᱤᱱ ᱪᱮᱫ ᱵᱚ ᱪᱤᱠᱟᱹᱭᱟ, ᱟᱞᱮᱭᱟᱜ ᱫᱚ ᱱᱤᱱᱟᱹᱜ ᱜᱮ ᱛᱟᱞᱮ ᱛᱟᱦᱮᱸ ᱠᱟᱱᱟ᱾ ᱱᱤᱛᱚᱜ ᱫᱚ ᱱᱟᱦᱟᱜ ᱵᱳᱴ ᱠᱷᱚᱱ ᱞᱮ ᱟᱬᱜᱚᱱ ᱠᱟᱱᱟ ᱟᱨ ᱞᱮ ᱫᱟᱬᱟ ᱵᱟᱲᱟ ᱧᱚᱜᱟ᱾ ᱵᱳᱴ ᱨᱮ ᱫᱮᱡ ᱛᱮ ᱵᱟᱹᱧ ᱛᱟᱲᱟᱢ ᱫᱟᱲᱮᱭᱟᱜ ᱠᱟᱱ ᱫᱚ, ᱛᱤᱭᱳᱜ ᱛᱟᱨᱟᱧ ᱢᱮ᱾ ᱛᱚ ᱵᱳᱴᱤᱝ ᱠᱟᱛᱮ ᱞᱮ ᱦᱮᱡ ᱮᱱᱟ ᱚᱱᱛᱮ ᱠᱷᱚᱱ, ᱟᱹᱰᱤ ᱢᱚᱡᱟ ᱵᱩᱡᱷᱟᱹᱣ ᱮᱱᱟ, ᱟᱹᱰᱤ ᱥᱚᱠᱛᱚ ᱞᱮ ᱮᱱᱡᱚᱭ ᱠᱮᱜᱼᱟ, ᱟᱹᱰᱤ ᱥᱟᱸᱜᱮ ᱛᱟᱭᱟᱱ ᱞᱮ ᱧᱮᱞ ᱠᱮᱫ ᱠᱚᱣᱟ᱾ ᱯᱩᱨᱟᱹ ᱪᱮᱫ ᱞᱮᱠᱟ ᱵᱤᱱ ᱵᱩᱡᱷᱟᱹᱣ ᱠᱮᱜᱼᱟ ᱟᱹᱵᱤᱱ ᱫᱚ? ᱟᱹᱰᱤ ᱵᱮᱥ ᱠᱤᱱ ᱵᱩᱡᱷᱟᱹᱣ ᱠᱮᱜᱼᱟ ᱠᱤᱱ ᱦᱚᱸ᱾ ᱟᱨ ᱯᱩᱨᱟᱹ ᱥᱚᱠᱛᱚ ᱵᱷᱤᱲ ᱟᱠᱟᱱᱟ ᱠᱚ ᱱᱤᱛᱚᱜ, ᱦᱚᱲ ᱠᱚᱦᱚᱸ ᱟᱹᱰᱤ ᱯᱩᱨᱟᱹ ᱦᱤᱡᱩᱜ ᱠᱟᱱᱟ ᱠᱚ᱾ ᱛᱚ ᱱᱤᱛᱚᱜ ᱫᱚ ᱱᱟᱦᱟᱜ ᱱᱟᱨᱥᱟᱨᱤ ᱨᱮᱞᱮ ᱫᱟᱬᱟᱱ ᱠᱟᱱᱟ ᱟᱨ ᱱᱚᱰᱮ ᱟᱹᱰᱤ ᱜᱟᱱ ᱫᱟᱨᱮ ᱢᱮᱱᱟᱜᱼᱟ᱾ ᱱᱚᱣᱟ ᱫᱟᱨᱮ ᱠᱚᱫᱚ ᱱᱟᱦᱟᱜ ᱦᱟᱱᱟ ᱤᱭᱟᱹ ᱨᱮᱞᱮ ᱧᱮᱞ ᱟᱹᱜᱩ ᱠᱮᱜᱼᱟ, ᱪᱮᱫ ᱠᱚ ᱢᱮᱛᱟᱜ ᱠᱟᱱᱟ, ᱱᱚᱣᱟ ᱟᱵᱚ ᱵᱷᱤᱛᱚᱨᱠᱚᱱᱤᱠᱟ ᱱᱟᱦᱟᱜ ᱵᱷᱤᱛᱨᱤ ᱨᱮ ᱡᱟᱦᱟᱸ ᱧᱮᱞ ᱟᱹᱜᱩ ᱠᱮᱜᱼᱟ ᱞᱮ, ᱚᱱᱟ ᱫᱟᱨᱮ ᱠᱚ, ᱜᱩᱣᱟ ᱫᱟᱨᱮ ᱠᱚ, ᱛᱟᱨᱯᱚᱨᱮ ᱠᱷᱟᱨᱠᱷᱟᱨᱤ, ᱚᱱᱟ ᱚᱱᱠᱟᱱᱟᱜ ᱫᱟᱨᱮ ᱠᱚ ᱢᱮᱱᱟᱜᱼᱟ ᱱᱚᱰᱮ᱾ ᱡᱟᱦᱟᱸ ᱦᱟᱸᱰᱮ ᱛᱟᱦᱮᱸ ᱠᱟᱱᱟ, ᱚᱱᱟ ᱨᱮᱭᱟᱜ ᱚᱱᱟ ᱫᱚ ᱪᱟᱨᱟ ᱜᱚᱪᱷᱚ ᱠᱟᱱᱟ, ᱠᱟᱹᱴᱤᱡ ᱠᱟᱹᱴᱤᱡ ᱫᱟᱨᱮ᱾ ᱱᱚᱜᱼᱚ ᱱᱚᱝᱠᱟ ᱱᱟᱦᱟᱜ ᱢᱮᱱᱟᱜᱼᱟ ᱱᱟᱨᱥᱟᱨᱤ᱾ ᱛᱚ ᱱᱤᱛᱚᱜ ᱫᱚ ᱫᱟᱬᱟ ᱵᱟᱲᱟ ᱦᱩᱭ ᱠᱮᱜᱼᱟ ᱞᱮ ᱟᱨ ᱨᱩᱢ ᱛᱮᱞᱮ ᱪᱟᱞᱟᱜ ᱠᱟᱱᱟ ᱱᱟᱦᱟᱜ, ᱞᱟᱧᱪ ᱠᱟᱛᱮ ᱞᱮ ᱨᱩᱣᱟᱹᱲᱟ᱾ ᱟᱹᱰᱤ ᱢᱚᱡᱟ ᱵᱩᱡᱷᱟᱹᱣ ᱮᱱᱟ᱾ ᱴᱷᱤᱠ ᱜᱮᱭᱟ, ᱛᱚᱵᱮ ᱫᱮᱞᱟ ᱵᱚ ᱨᱩᱢ ᱛᱮᱵᱚ ᱪᱟᱞᱟᱜᱼᱟ᱾ ᱱᱤᱛᱚᱜ ᱫᱚ ᱨᱩᱢ ᱠᱷᱚᱱ ᱞᱮ ᱚᱰᱚᱠ ᱮᱱᱟ, ᱯᱩᱨᱟᱹ ᱪᱮᱠ ᱟᱣᱩᱴ ᱠᱮᱜᱼᱟ ᱞᱮ ᱟᱨ ᱵᱮᱜᱽ ᱠᱚᱦᱚᱸ ᱛᱟᱞᱮ ᱢᱟᱲᱟᱝ ᱛᱮᱠᱚ ᱤᱫᱤ ᱠᱮᱜᱼᱟ, ᱥᱟᱜᱟᱲ ᱛᱮ ᱟᱞᱮ ᱞᱮ ᱪᱟᱞᱟᱜ ᱠᱟᱱᱟ ᱱᱤᱛᱚᱜ ᱫᱚ᱾ ᱟᱨ ᱞᱟᱧᱪ ᱟᱞᱮ, ᱤᱱᱟᱹ ᱵᱟᱫᱽ ᱱᱟᱦᱟᱜ ᱯᱩᱨᱟᱹ ᱜᱟᱹᱰᱤ ᱫᱮᱡ ᱠᱟᱛᱮ ᱚᱲᱟᱜ ᱩᱛᱟᱹᱨ᱾ ᱚᱱᱟ ᱞᱟᱧᱪ ᱴᱟᱭᱤᱢ ᱨᱮ ᱞᱟᱧᱪ ᱞᱮ ᱡᱚᱢᱮᱜᱼᱟ ᱱᱟᱦᱟᱜ᱾ ᱛᱚ ᱱᱚᱣᱟ ᱫᱟᱠᱟ, ᱰᱟᱹᱞᱤ, ᱚᱱᱟ ᱫᱚ ᱠᱟᱴᱠᱚᱢ ᱨᱟᱥᱮ, ᱯᱩᱨᱟᱹ ᱥᱚᱢᱩᱫᱨᱚ ᱠᱟᱴᱠᱚᱢ ᱠᱚ ᱨᱟᱥᱮ ᱟᱠᱟᱫ ᱞᱮᱭᱟ᱾ ᱚᱱᱟ ᱫᱚ ᱦᱟᱹᱠᱩ ᱱᱟᱦᱟᱜ ᱵᱷᱟᱡᱟ ᱟᱠᱟᱱᱟ, ᱫᱟᱹᱞ ᱵᱩᱸᱫᱤᱭᱟ᱾ ᱦᱳᱭ, ᱟᱹᱰᱤ ᱢᱟᱨᱟᱝ ᱢᱟᱨᱟᱝ ᱯᱩᱴᱷᱤ᱾ ᱟᱫᱚ ᱟᱹᱞᱩ ᱵᱷᱟᱡᱟ, ᱚᱱᱟ ᱫᱚ ᱯᱚᱴᱚᱞ ᱠᱚ ᱩᱛᱩ ᱟᱠᱟᱫᱼᱟ᱾ ᱯᱚᱴᱚᱞ ᱠᱚ ᱵᱟᱦᱟ ᱠᱚ ᱢᱮᱥᱟ ᱢᱮᱥᱟ ᱠᱚ ᱩᱛᱩ ᱟᱠᱟᱫᱼᱟ᱾ ᱯᱮᱸᱭᱟᱡᱽ ᱠᱚ ᱞᱮ ᱟᱹᱜᱩ ᱟᱠᱟᱫᱼᱟ, ᱢᱟᱹᱨᱤᱪ ᱠᱚ, ᱟᱪᱟᱨ ᱠᱚ᱾ ᱯᱩᱨᱟᱹ ᱟᱹᱰᱤ ᱠᱚᱲᱟ ᱛᱚᱵᱮ ᱮᱦᱚᱵ ᱮᱱᱟ ᱱᱟᱦᱟᱜ ᱱᱚᱣᱟ ᱥᱮᱨᱢᱟ ᱨᱮᱭᱟᱜ ᱮᱛᱚᱦᱚᱵ ᱫᱤᱱ ᱱᱟᱦᱟᱜ᱾ ᱱᱤᱛᱚᱜ ᱡᱚᱢ ᱜᱮ ᱧᱟᱢᱚᱜᱼᱟ ᱯᱟᱞᱮ᱾ ᱴᱷᱤᱠ ᱜᱮᱭᱟ ᱛᱚᱵᱮ, ᱡᱚᱢ ᱦᱩᱭ ᱞᱮᱜᱮ ᱞᱮ᱾ ᱟᱯᱮ ᱚᱱᱛᱮ ᱨᱮ ᱡᱚᱢ ᱯᱮ᱾ ᱛᱚ ᱱᱤᱛᱚᱜ ᱫᱚ ᱱᱟᱦᱟᱜ ᱥᱟᱢᱟᱱ ᱠᱚᱞᱮ ᱥᱮᱴᱤᱝ ᱵᱟᱲᱟᱭᱮᱜᱼᱟ᱾ ᱟᱹᱰᱤᱜᱟᱱ ᱥᱟᱯᱟᱵ ᱛᱟᱞᱮ ᱫᱚ, ᱦᱚᱲ ᱦᱚᱸᱞᱮ ᱥᱟᱸᱜᱮ ᱜᱮᱭᱟ ᱪᱮ, ᱚᱱᱟ ᱦᱤᱥᱟᱹᱵ ᱠᱚᱢᱵᱚᱞ ᱠᱚ, ᱵᱮᱜᱽ ᱠᱚ, ᱦᱚᱲ ᱦᱚᱲ ᱵᱮᱜᱽ ᱞᱮ ᱟᱹᱜᱩ ᱞᱮᱫ ᱛᱟᱦᱮᱸᱫ, ᱚᱱᱟ ᱠᱚᱞᱮ ᱥᱟᱢᱴᱟᱣᱮᱜᱼᱟ᱾ ᱟᱨ ᱱᱚᱜᱼᱚᱭ ᱧᱮᱞ ᱯᱮ ᱜᱟᱹᱰᱤ ᱛᱟᱞᱮ ᱪᱮᱫ ᱞᱮᱠᱟ ᱟᱠᱟᱫ ᱠᱚ ᱦᱟᱹᱬᱩ, ᱜᱟᱹᱰᱤ ᱢᱟ ᱵᱟᱦᱨᱮ ᱨᱮᱞᱮ ᱯᱟᱨᱠᱤᱝ ᱞᱮᱫ ᱛᱟᱦᱮᱸᱫ᱾ ᱛᱚ ᱦᱟᱹᱬᱩ ᱯᱩᱨᱟᱹ ᱪᱮᱦᱨᱟ ᱞᱮᱠᱟ ᱠᱚ ᱵᱮᱱᱟᱣ ᱟᱠᱟᱫ ᱛᱟᱞᱮ᱾ ᱛᱚ ᱚᱱᱟ ᱠᱚᱞᱮ ᱟᱹᱨᱩᱵ ᱵᱟᱲᱟᱭᱮᱜᱼᱟ ᱱᱤᱛᱚᱜ ᱱᱟᱥᱮ ᱱᱟᱥᱮ᱾ ᱱᱤᱛᱚᱜ ᱚᱲᱟᱜ ᱞᱮ ᱦᱮᱡ ᱥᱮᱴᱮᱨᱮᱱᱟ ᱟᱨ ᱱᱤᱛᱚᱜ ᱧᱤᱫᱟᱹ 11ᱴᱟ ᱦᱩᱭᱩᱜ ᱠᱟᱱᱟ᱾ ᱟᱨ ᱯᱩᱨᱟᱹ ᱥᱟᱢᱟᱱ ᱠᱚᱦᱚᱸ ᱜᱚᱴᱟ ᱛᱟᱞᱮ ᱯᱟᱥᱱᱟᱣ ᱟᱠᱟᱱᱟ, ᱦᱟᱱᱛᱮ ᱱᱟᱛᱮ ᱞᱮ ᱫᱚᱦᱚ ᱵᱟᱲᱟ ᱟᱠᱟᱜᱼᱟ᱾ ᱟᱨ ᱪᱮᱫ ᱞᱮᱠᱟ ᱵᱩᱡᱷᱟᱹᱣᱮᱱᱟ ᱢᱟᱥᱮ, ᱜᱟᱹᱰᱤ ᱞᱟᱜᱟ ᱠᱟᱛᱮ, ᱞᱟᱜᱟ ᱞᱟᱜᱟ ᱛᱮ ᱜᱟᱹᱰᱤ? ᱞᱟᱜᱟ ᱞᱟᱜᱟ ᱛᱮ ᱞᱟᱸᱜᱟ ᱪᱟᱵᱟᱭᱮᱱᱟᱹᱧ᱾ ᱟᱨ ᱮᱱ ᱨᱮᱦᱚᱸ ᱯᱩᱨᱟᱹ ᱢᱚᱡᱟ ᱦᱩᱭᱮᱱᱟ, ᱮᱱᱡᱚᱭ ᱠᱮᱜᱼᱟ ᱞᱮ, ᱟᱞᱮ ᱚᱲᱟᱜ ᱦᱚᱲ ᱥᱟᱞᱟᱜ ᱞᱮ ᱪᱟᱞᱟᱣ ᱞᱮᱱᱟ, ᱯᱷᱮᱢᱮᱞᱤ᱾ ᱛᱚ ᱢᱚᱡᱟ ᱫᱚ ᱦᱩᱭᱮᱱ ᱜᱮᱭᱟ᱾ ᱟᱨ ᱦᱚᱸ ᱟᱹᱰᱤ ᱨᱟᱵᱟᱝ ᱠᱤᱫᱤᱧᱟ᱾ ᱛᱚ ᱴᱷᱤᱠ ᱜᱮᱭᱟ, ᱛᱚᱵᱮ ᱧᱟᱯᱟᱢ ᱟᱵᱚᱱ ᱢᱤᱫᱴᱟᱝ ᱱᱟᱣᱟ ᱵᱷᱤᱰᱤᱭᱳ ᱨᱮ᱾ ᱟᱨ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱠᱟᱛᱮ ᱱᱟᱜ ᱛᱟᱵᱚ ᱞᱟᱹᱭ ᱯᱮ, ᱟᱨ ᱪᱮᱱᱮᱞ ᱱᱟᱜ ᱛᱟᱵᱚ ᱥᱟᱵᱥᱠᱨᱟᱭᱤᱵ ᱠᱟᱜ ᱯᱮ, ᱟᱨ ᱵᱷᱤᱰᱤᱭᱳ ᱞᱟᱭᱤᱠ ᱠᱟᱜ ᱯᱮ, ᱥᱮᱭᱟᱨ ᱠᱟᱜ ᱯᱮ᱾ ᱧᱟᱯᱟᱢ ᱟᱵᱚᱱ ᱢᱤᱫᱴᱟᱝ ᱱᱟᱣᱟ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ᱾ ବିଦାୟ ବେଳର ଦୃଶ୍ୟ ଦୁଃଖ ଲାଗେ ଆଉ। ବିଦାୟ।